ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱟᱯᱮ ᱪᱮᱫ ᱞᱮᱠᱟ ᱢᱮᱱᱟᱜ ᱯᱮᱭᱟ? ᱤᱧ ᱟᱥᱚᱜ ᱠᱟᱱᱟ ᱟᱯᱮ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱤᱧ ᱦᱚᱸ ᱪᱚᱴ ᱪᱟᱸᱫᱳ ᱵᱚᱸᱜᱟ ᱟᱥᱤᱨᱵᱟᱫᱽ ᱛᱮ, ᱟᱯᱮᱭᱟᱜ ᱠᱚᱭ ᱥᱚᱦᱚᱫ ᱛᱮ ᱤᱧ ᱦᱚᱸ ᱢᱚᱡᱽ ᱟᱨ ᱱᱟᱯᱟᱭ ᱜᱮ ᱢᱤᱱᱟᱹᱧᱟ᱾ ᱟᱨ ᱛᱮᱦᱮᱧ ᱚᱱᱟᱛᱮ ᱤᱧ ᱟᱨᱦᱚᱸ ᱱᱚᱣᱟ ᱞᱟᱭᱤᱵᱷ ᱥᱮᱥᱚᱱ ᱨᱤᱧ ᱦᱮᱡ ᱟᱠᱟᱱ ᱛᱟᱵᱚᱱᱟ᱾ ᱟᱨ ᱛᱷᱟᱢᱵᱽᱱᱮᱞ ᱨᱮ ᱧᱮᱞ ᱠᱮᱫ ᱞᱮᱠᱟ ᱜᱮ ᱛᱮᱦᱮᱧ ᱫᱚ ᱤᱧ ᱢᱤᱫᱴᱮᱱ ᱥᱠᱨᱤᱯᱴ ᱤᱧ ᱚᱞ ᱠᱟᱫᱟ ᱥᱟᱱᱛᱟᱞᱤ ᱥᱚᱨᱴ ᱯᱷᱤᱞᱢ ᱨᱮᱭᱟᱜ᱾ ᱚᱱᱟ ᱚᱠᱟ ᱞᱮᱠᱟᱧ ᱚᱞ ᱠᱚᱢᱯᱞᱤᱴ ᱮᱫᱟ, ᱚᱱᱟᱜᱮ ᱛᱷᱚᱲᱟ ᱜᱟᱱᱤᱧ ᱩᱫᱩᱜ ᱟᱵᱚᱱᱟ᱾ ᱟᱫᱚ ᱫᱮᱞᱟ ᱵᱚᱱ ᱞᱟᱭᱤᱵᱷ ᱥᱮᱥᱚᱱ ᱨᱮ ᱩᱥᱟᱹᱨᱟ ᱦᱤᱡᱩᱜ ᱛᱟᱵᱚᱱ ᱯᱮ᱾ ᱟᱨ ᱟᱯᱮ ᱦᱮᱡ ᱠᱟᱛᱮ ᱵᱷᱤᱰᱤᱭᱳ ᱢᱚᱡᱽ ᱯᱮ ᱵᱩᱡᱷᱟᱹᱣ ᱠᱷᱟᱱ ᱞᱟᱭᱤᱠ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱛᱚᱵᱮ ᱟᱹᱱᱤᱡ ᱤᱧ ᱵᱩᱡᱽ ᱫᱟᱲᱮᱭᱟᱜᱼᱟ ᱟᱯᱮ ᱵᱷᱤᱰᱤᱭᱳ ᱢᱚᱡᱽ ᱯᱮ ᱵᱩᱡᱷᱟᱹᱣᱮᱫ ᱛᱟᱵᱚᱱᱟ᱾ ᱛᱚᱵᱮ ᱢᱤᱫᱴᱮᱱ ᱵᱚᱭᱦᱟᱭ ᱦᱮᱡ ᱠᱟᱱ ᱛᱟᱵᱚᱱᱟ᱾ ᱢᱟ ᱫᱮᱞᱟ ᱟᱨᱦᱚᱸ ᱱᱚᱣᱟ ᱞᱟᱭᱤᱵᱷ ᱥᱮᱥᱚᱱ ᱨᱮ ᱡᱩᱲᱟᱹᱜ ᱛᱟᱵᱚᱱ ᱯᱮ, ᱦᱤᱡᱩᱜ ᱯᱮ ᱫᱮᱞᱟ᱾ ᱤᱧ ᱛᱮᱦᱮᱧ ᱤᱧ ᱞᱟᱹᱭ ᱛᱟᱵᱚᱱ ᱞᱟᱹᱜᱤᱫ ᱪᱮᱫ ᱪᱮᱫ ᱥᱠᱨᱤᱯᱴ ᱤᱧ ᱚᱞ ᱠᱚᱢᱯᱞᱤᱴ ᱠᱟᱫᱟ ᱟᱨ ᱪᱮᱫ ᱫᱚ ᱱᱟᱦᱟᱜ ᱟᱨᱦᱚᱸ ᱤᱧ ᱮᱦᱚᱵ ᱠᱟᱫᱟ᱾ ᱴᱷᱤᱠ ᱜᱮᱭᱟ, ᱛᱚᱵᱮ ᱟᱯᱮ ᱩᱥᱟᱹᱨᱟ ᱯᱮ ᱦᱤᱡᱩᱜ ᱛᱟᱵᱚᱱ ᱠᱷᱟᱡ ᱜᱮ ᱱᱚᱰᱮᱧ ᱮᱦᱚᱵ ᱛᱟᱵᱚᱱᱟ ᱦᱟᱸᱜ, ᱚᱠᱟᱴᱟᱜ ᱤᱧ ᱚᱞᱮᱫ ᱠᱟᱱᱟ᱾ ᱟᱞᱮᱭᱟᱜ ᱟᱹᱰᱤ ᱫᱤᱱ ᱠᱷᱚᱱ ᱥᱚᱨᱴ ᱯᱷᱤᱞᱢ ᱠᱚ ᱵᱟᱝ ᱦᱤᱡᱩᱜ ᱠᱟᱱᱟ, ᱠᱟᱨᱚᱱ ᱱᱚᱣᱟ ᱤᱞᱮᱠᱥᱚᱱ ᱨᱮ ᱟᱹᱰᱤ ᱜᱟᱱᱮ ᱰᱤᱥᱴᱟᱨᱵ ᱠᱟᱫᱟ᱾ ᱟᱨ ᱱᱚᱣᱟ ᱤᱞᱮᱠᱥᱚᱱ ᱨᱮ ᱮᱠᱴᱟᱨ ᱮᱠᱴᱨᱮᱥ ᱠᱚᱦᱚᱸ ᱦᱟᱱᱛᱮ ᱱᱟᱛᱮ ᱯᱨᱚᱪᱟᱨ ᱠᱚᱠᱚ ᱪᱟᱞᱟᱣ ᱵᱟᱲᱟᱜ ᱠᱟᱱᱟ᱾ ᱟᱫᱚ 1 ᱛᱟᱹᱨᱤᱠᱷ ᱵᱟᱫᱽ ᱫᱚ ᱱᱤᱛᱚᱜ ᱠᱚᱱᱴᱤᱱᱤᱭᱩ ᱫᱚᱦᱚᱭ ᱨᱮᱭᱟᱜ ᱞᱮ ᱠᱩᱨᱩᱢᱩᱴᱩᱭᱟ ᱟᱨ ᱟᱯᱮ ᱠᱚᱞᱮ ᱨᱟᱹᱥᱠᱟᱹ ᱦᱚᱪᱚ ᱯᱮᱭᱟ ᱥᱚᱨᱴ ᱯᱷᱤᱞᱢ ᱠᱚᱛᱮ᱾ ᱛᱚᱵᱮ ᱜᱟᱛᱮ ᱠᱚ, ᱱᱤᱛ ᱦᱟᱹᱵᱤᱡ ᱡᱩᱫᱤ ᱡᱟᱦᱟᱸᱭ ᱟᱯᱮ ᱱᱟᱭᱟ ᱜᱮᱛᱟ ᱵᱚᱱ ᱠᱷᱟᱡ ᱯᱮ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ, ᱛᱚᱵᱮ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱚᱞ ᱱᱳᱴᱤᱯᱷᱤᱠᱮᱥᱚᱱ ᱦᱚᱸ ᱡᱚᱴᱮᱫ ᱛᱚᱨᱟᱣᱟᱜ ᱯᱮ᱾ ᱚᱱᱟ ᱫᱚ ᱟᱞᱮ ᱡᱟᱵ ᱜᱮᱞᱮ ᱱᱟᱣᱟ ᱵᱷᱤᱰᱤᱭᱳ ᱞᱮ ᱟᱯᱞᱳᱰ, ᱟᱯᱮ ᱴᱷᱮᱱ ᱱᱳᱴᱤᱯᱷᱤᱠᱮᱥᱚᱱ ᱪᱟᱞᱟᱜ ᱟᱨ ᱟᱯᱮ ᱚᱱᱟ ᱵᱷᱤᱰᱤᱭᱳ ᱧᱮᱞ ᱠᱟᱛᱮ ᱨᱟᱹᱥᱠᱟᱹ ᱯᱮ ᱦᱟᱢᱮᱴ ᱡᱚᱝ᱾ ᱛᱚᱵᱮ ᱫᱮᱞᱟ ᱵᱚᱱ ᱟᱨ ᱥᱟᱸᱜᱮ ᱧᱚᱜ ᱦᱤᱡᱩᱜ ᱛᱟᱵᱚᱱ ᱯᱮ᱾ ᱤᱧ ᱥᱠᱨᱤᱯᱴ ᱱᱚᱰᱮᱧ ᱩᱫᱩᱜ ᱟᱵᱚᱱ ᱞᱟᱹᱜᱤᱫ ᱱᱤᱛᱚᱜ᱾ ᱛᱮᱦᱮᱧ ᱤᱧ ᱫᱚ ᱨᱩᱢ ᱨᱮᱜᱮ ᱢᱤᱱᱟᱹᱧ ᱛᱟᱵᱚᱱᱟ ᱟᱨ ᱨᱩᱢ ᱨᱮ ᱫᱩᱲᱩᱵ ᱠᱟᱛᱮ ᱥᱠᱨᱤᱯᱴ ᱠᱚᱧ ᱚᱞ ᱵᱟᱲᱟᱭᱮᱫ ᱠᱟᱱᱟ᱾ ᱛᱚ ᱛᱮᱦᱮᱧᱟᱜ ᱚᱠᱟ ᱥᱠᱨᱤᱯᱴ ᱤᱧ ᱚᱞ ᱛᱮᱭᱟᱨ ᱟᱠᱟᱫ, ᱚᱱᱟ ᱫᱚ ᱫᱮᱞᱟ ᱯᱷᱨᱚᱱᱴ ᱠᱮᱢᱮᱨᱟ, ᱭᱟᱱᱤ ᱥᱟᱢᱱᱮ ᱥᱮᱭᱟᱜ ᱠᱮᱢᱮᱨᱟ ᱛᱤᱧ ᱩᱫᱩᱜ ᱟᱵᱚᱱ ᱠᱟᱱᱟ᱾ ᱚᱱᱟ ᱵᱚᱱ ᱧᱮᱞ ᱫᱟᱲᱮᱭᱟᱜᱼᱟ᱾ ᱟᱨ ᱚᱱᱟ ᱫᱚ ᱟᱹᱰᱤ ᱩᱥᱟᱹᱨᱟ ᱜᱮ ᱱᱟᱦᱟᱜ ᱥᱩᱴᱤᱝ ᱦᱩᱭᱩᱜᱼᱟ᱾ ᱟᱨ ᱥᱩᱴᱤᱝ ᱠᱟᱛᱮ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮᱜᱮ ᱵᱚᱱ ᱧᱮᱞ ᱧᱟᱢᱟ ᱟᱨ ᱚᱱᱟ ᱨᱮᱭᱟᱜ ᱨᱟᱹᱥᱠᱟᱹ ᱵᱚᱱ ᱦᱟᱛᱟᱣ ᱡᱚᱝᱟ᱾ ᱛᱚᱵᱮ ᱫᱮᱞᱟ ᱵᱚᱱ ᱠᱚᱢ ᱞᱟᱦᱟ ᱥᱮᱫ ᱵᱚᱱ ᱧᱮᱞᱟ ᱥᱠᱨᱤᱯᱴ᱾ ᱛᱚᱵᱮ ᱱᱚᱜᱼᱚᱭ ᱱᱚᱰᱮ ᱤᱧ ᱥᱠᱨᱤᱯᱴ ᱤᱧ ᱫᱚᱦᱚ ᱟᱠᱟᱫ ᱛᱟᱵᱚᱱᱟ, ᱟᱵᱚ ᱵᱚᱱ ᱧᱮᱞ ᱫᱟᱲᱮᱭᱟᱜ ᱠᱟᱱᱟ ᱛᱷᱚᱲᱟ ᱜᱟᱱ᱾ ᱱᱚᱣᱟ ᱥᱠᱨᱤᱯᱴ ᱫᱚ, ᱱᱚᱣᱟ ᱥᱚᱨᱴ ᱯᱷᱤᱞᱢ ᱨᱮᱭᱟᱜ ᱧᱩᱛᱩᱢ ᱫᱚ ᱦᱩᱭᱩᱜ ᱠᱟᱱᱟ ᱱᱤᱨᱢᱟᱭᱟ ᱵᱟᱹᱦᱩ, ᱱᱤᱨᱢᱟᱭᱟ ᱵᱟᱹᱦᱩ, ᱱᱤᱨᱢᱟᱭᱟ ᱦᱚᱯᱚᱱ ᱵᱟᱹᱦᱩ᱾ ᱢᱟᱱᱮ ᱱᱚᱣᱟ ᱥᱠᱨᱤᱯᱴ ᱨᱮᱭᱟᱜ ᱧᱩᱛᱩᱢ ᱦᱩᱭᱩᱜ ᱠᱟᱱᱟ, ᱥᱮ ᱥᱚᱨᱴ ᱯᱷᱤᱞᱢ ᱨᱮᱭᱟᱜ ᱧᱩᱛᱩᱢ ᱦᱩᱭᱩᱜ ᱠᱟᱱᱟ ᱱᱤᱨᱢᱟᱭᱟ ᱦᱚᱯᱚᱱ ᱵᱟᱹᱦᱩ᱾ ᱟᱫᱚ ᱱᱚᱣᱟ ᱱᱤᱨᱢᱟᱭᱟ ᱦᱚᱯᱚᱱ ᱵᱟᱹᱦᱩ ᱟᱹᱰᱤ ᱫᱚᱨᱫᱽᱱᱟᱠ ᱜᱮ ᱦᱮᱱᱟᱜᱼᱟ᱾ ᱦᱚᱯᱚᱱ ᱵᱟᱹᱦᱩ ᱠᱩᱲᱤ ᱚᱠᱟ ᱞᱮᱠᱟᱭ ᱵᱮᱣᱦᱟᱨ ᱮᱫᱟ, ᱛᱤᱱᱟᱹᱜ ᱵᱮᱥ ᱥᱮ ᱛᱤᱱᱟᱹᱜ ᱵᱟᱹᱲᱤᱡ, ᱚᱱᱟ ᱫᱚ ᱥᱚᱨᱴ ᱯᱷᱤᱞᱢ ᱨᱮᱜᱮ ᱵᱚᱱ ᱧᱮᱞ ᱫᱟᱲᱮᱭᱟᱜᱼᱟ᱾ ᱚᱱᱟᱛᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱟᱨ ᱪᱮᱱᱮᱞ ᱠᱚ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱱᱚᱣᱟ ᱥᱚᱨᱴ ᱯᱷᱤᱞᱢ ᱫᱚ ᱯᱟᱥᱮᱡ 1 ᱛᱟᱹᱨᱤᱠᱷ ᱵᱟᱫᱽ ᱜᱮ ᱟᱯᱞᱳᱰᱚᱜᱼᱟ᱾ ᱛᱟᱵ ᱛᱟᱠ ᱱᱟᱭᱟ ᱥᱚᱨᱠᱟᱨ ᱠᱚ ᱵᱮᱱᱟᱜ ᱛᱟᱵᱚᱱᱟ, ᱱᱟᱭᱟ ᱥᱚᱨᱠᱟᱨ᱾ ᱟᱨ ᱱᱚᱣᱟ ᱱᱤᱨᱢᱟᱭᱟ ᱦᱚᱯᱚᱱ ᱵᱟᱹᱦᱩ ᱦᱚᱸ ᱱᱟᱭᱟ ᱥᱚᱨᱠᱟᱨ ᱨᱮᱜᱮ ᱵᱚᱱ ᱧᱮᱞ ᱧᱟᱢᱟ᱾ ᱛᱚᱵᱮ ᱛᱤᱱᱟᱹᱜ ᱢᱚᱡᱽ ᱢᱮᱱᱟᱜᱼᱟ ᱥᱮ ᱛᱤᱱᱟᱹᱜ ᱵᱟᱹᱲᱤᱡ ᱢᱮᱱᱟᱜᱼᱟ, ᱥᱚᱨᱴ ᱯᱷᱤᱞᱢ ᱧᱮᱞ ᱠᱟᱛᱮ ᱜᱮᱵᱚᱱ ᱵᱩᱡᱷᱟᱹᱣ ᱫᱟᱲᱮᱭᱟᱜᱼᱟ, ᱞᱟᱹᱭ ᱛᱮᱫᱚ ᱵᱟᱵᱚᱱ ᱵᱩᱡᱷᱟᱹᱣ ᱫᱟᱲᱮᱭᱟᱜᱼᱟ᱾ ᱤᱧᱟᱹᱜ ᱠᱩᱨᱩᱢᱩᱴᱩ ᱢᱮᱱᱟᱜᱼᱟ, ᱢᱚᱡᱽ ᱤᱧ ᱚᱞ ᱟᱠᱟᱫᱟ, ᱟᱨ ᱟᱯᱮ ᱠᱚ ᱨᱟᱹᱥᱠᱟᱹ ᱦᱚᱪᱚ ᱯᱮ ᱞᱟᱹᱜᱤᱫ ᱥᱮ ᱠᱩᱪ ᱚᱱᱟ ᱠᱷᱚᱡ ᱥᱤᱠᱷᱱᱟᱹᱛ ᱧᱟᱢ ᱞᱟᱹᱜᱤᱫ ᱯᱩᱨᱟᱹᱯᱩᱨᱤ ᱡᱳᱨᱤᱧ ᱠᱩᱨᱩᱢᱩᱴᱩ ᱟᱠᱟᱫᱟ᱾ ᱟᱨ ᱡᱟᱹᱨᱩᱲ ᱜᱮ ᱱᱚᱣᱟ ᱥᱚᱨᱴ ᱯᱷᱤᱞᱢ ᱨᱮ ᱥᱤᱠᱷᱱᱟᱹᱛ ᱞᱮᱠᱟᱱᱟᱜ ᱦᱚᱸ ᱢᱮᱱᱟᱜᱼᱟ᱾ ᱟᱨ ᱯᱷᱤᱞᱢ ᱱᱚᱣᱟ ᱤᱭᱩᱴᱩᱵᱽ ᱨᱮ ᱛᱤᱱᱟᱹᱜ ᱯᱷᱤᱞᱢ ᱠᱚ ᱢᱮᱱᱟᱜ, ᱮᱠᱮᱱ ᱤᱧᱟᱹᱜ ᱫᱚ ᱵᱟᱹᱧ ᱢᱮᱱᱫᱟ, ᱟᱨᱦᱚᱸ ᱟᱹᱰᱤᱜᱟᱱ ᱵᱚᱭᱦᱟ ᱢᱤᱥᱨᱟ ᱠᱚ ᱥᱚᱨᱴ ᱯᱷᱤᱞᱢ ᱠᱚ ᱵᱮᱱᱟᱣᱮᱫ ᱠᱟᱱᱟ᱾ ᱚᱱᱟᱨᱮ ᱟᱵᱚ ᱟᱭᱢᱟ ᱞᱮᱠᱟᱱᱟᱜ ᱥᱤᱠᱷᱱᱟᱹᱛ ᱵᱚᱱ ᱧᱟᱢ ᱮᱫᱟ᱾ ᱟᱫᱚ ᱚᱱᱟ ᱵᱷᱟᱹᱜᱤ ᱡᱟᱦᱟᱸ ᱥᱤᱠᱷᱱᱟᱹᱛ ᱛᱟᱦᱮᱱ ᱠᱟᱱᱟ, ᱚᱱᱟ ᱫᱚ ᱟᱵᱚ ᱵᱚᱱ ᱦᱟᱢᱮᱴ ᱡᱚᱝ ᱢᱟ, ᱟᱨ ᱵᱟᱹᱲᱤᱡᱟᱜ ᱡᱟᱦᱟᱸ ᱛᱟᱦᱮᱱ ᱠᱟᱱᱟ, ᱚᱱᱟ ᱫᱚᱵᱚᱱ ᱥᱟᱭᱤᱰ ᱠᱟᱜ ᱢᱟ᱾ ᱪᱮᱫᱟᱜ ᱥᱮ ᱡᱩᱫᱤ ᱵᱮᱥ ᱵᱟᱹᱲᱤᱡ ᱯᱷᱤᱞᱢ ᱨᱮ ᱵᱟᱝ ᱛᱟᱦᱮᱱᱟ, ᱛᱚᱵᱮ ᱫᱚ ᱯᱷᱤᱞᱢ ᱧᱮᱞ ᱨᱮ ᱚᱠᱟ ᱢᱟᱡᱟ ᱜᱮ ᱵᱟᱝ ᱟᱴᱠᱟᱨᱚᱜᱼᱟ, ᱚᱠᱟ ᱨᱟᱹᱥᱠᱟᱹ ᱜᱮ ᱵᱟᱝ ᱟᱴᱠᱟᱨᱚᱜᱼᱟ᱾ ᱚᱱᱟ ᱤᱭᱟᱹᱛᱮ ᱯᱷᱤᱞᱢ ᱨᱮᱫᱚ ᱟᱭᱢᱟ ᱞᱮᱠᱟᱱᱟᱜ ᱥᱤᱱ ᱛᱟᱦᱮᱱᱟ, ᱵᱮᱥ ᱵᱟᱹᱲᱤᱡ ᱥᱟᱱᱟᱢ ᱞᱮᱠᱟᱱᱟᱜ᱾ ᱟᱫᱚ ᱵᱟᱹᱲᱤᱡᱟᱜ ᱥᱤᱱ ᱥᱮ ᱵᱟᱹᱲᱤᱡᱟᱜ ᱡᱟᱦᱟᱸᱴᱟᱜ ᱠᱟᱱ, ᱚᱱᱟ ᱫᱚᱵᱚᱱ ᱤᱜᱱᱳᱨᱟ ᱟᱨ ᱢᱚᱡᱟᱜ ᱫᱚ ᱢᱚᱡᱽ ᱛᱮᱵᱚᱱ ᱧᱮᱞᱟ᱾ ᱟᱨ ᱚᱱᱟ ᱫᱚᱵᱚᱱ ᱟᱵᱚᱣᱟᱜ ᱡᱤᱭᱚᱱ ᱨᱮ, ᱟᱵᱚᱣᱟᱜ ᱥᱚᱢᱟᱡᱽ ᱨᱮ, ᱟᱵᱚᱣᱟᱜ ᱜᱷᱟᱨᱚᱸᱡᱽ ᱨᱮᱵᱚᱱ ᱩᱯᱭᱳᱜᱽ ᱫᱟᱲᱮᱭᱟᱜᱼᱟ᱾ ᱟᱫᱚ ᱟᱞᱮᱭᱟᱜ ᱛᱤᱱᱟᱹᱜ ᱯᱷᱤᱞᱢ ᱠᱚ ᱢᱚᱡᱽ ᱜᱮ ᱥᱟᱯᱳᱨᱴ ᱯᱮ ᱮᱢ ᱠᱟᱣᱱᱟ᱾ ᱟᱨᱦᱚᱸ ᱟᱥᱚᱜ ᱟᱹᱧ ᱥᱮ ᱟᱯᱮ ᱴᱷᱮᱱᱤᱧ ᱱᱮᱦᱚᱨᱚᱜᱼᱟ, ᱱᱚᱝᱠᱟ ᱜᱮ ᱥᱟᱯᱳᱨᱴ ᱮᱢᱟᱣᱟᱞᱮ ᱯᱮ᱾ ᱟᱨ ᱟᱞᱮ ᱫᱚ ᱱᱚᱝᱠᱟ ᱜᱮ ᱢᱚᱡᱽ ᱢᱚᱡᱽ ᱥᱚᱨᱴ ᱯᱷᱤᱞᱢ ᱠᱚᱞᱮ ᱟᱹᱜᱩ ᱫᱟᱲᱮᱭᱟᱜᱼᱟ᱾ ᱛᱚᱵᱮ ᱜᱟᱛᱮ ᱠᱚ, ᱟᱞᱮᱭᱟᱜ ᱜᱨᱩᱯ ᱨᱮ ᱱᱤᱛᱚᱜ ᱥᱟᱱᱟᱢ ᱦᱚᱲ ᱦᱟᱱᱛᱮ ᱱᱟᱛᱮ ᱵᱟᱲᱟᱣ ᱟᱠᱟᱱ ᱞᱮ᱾ ᱚᱠᱚᱭ ᱫᱚ ᱟᱯᱱᱟᱨ ᱚᱲᱟᱜ ᱨᱮᱭᱟᱜ ᱠᱟᱹᱢᱤ, ᱚᱠᱚᱭ ᱫᱚ ᱤᱞᱮᱠᱥᱚᱱ ᱠᱚᱥᱮᱱᱟᱜ ᱠᱟᱹᱢᱤ, ᱚᱱᱟ ᱤᱭᱟᱹᱛᱮ ᱥᱚᱨᱴ ᱯᱷᱤᱞᱢ ᱠᱚ ᱵᱟᱞᱮ ᱥᱩᱴᱤᱝ ᱫᱟᱲᱮᱭᱟᱜ ᱠᱟᱱᱟ᱾ ᱟᱨ ᱱᱤᱛᱚᱜ ᱥᱠᱨᱤᱯᱴ ᱠᱚ ᱛᱮᱭᱟᱨ ᱮᱱᱟ, ᱟᱫᱚ ᱥᱩᱴᱤᱝ ᱦᱩᱭᱩᱜᱼᱟ ᱱᱤᱛᱚᱜ ᱫᱚ ᱱᱟᱦᱟᱜ᱾ ᱟᱫᱚ ᱚᱱᱟ ᱤᱭᱟᱹᱛᱮ ᱟᱯᱮ ᱵᱷᱤᱰᱤᱭᱳ ᱨᱮ ᱵᱟᱱᱟ ᱦᱩᱣᱟ ᱛᱟᱦᱮᱱ ᱛᱟᱵᱚᱱ ᱯᱮ, ᱵᱷᱤᱰᱤᱭᱳ ᱧᱮᱞ ᱛᱟᱵᱚᱱ ᱯᱮ ᱟᱨ ᱥᱟᱯᱳᱨᱴ ᱟᱞᱮ ᱯᱮ᱾ ᱪᱮᱫᱟᱜ ᱥᱮ ᱟᱯᱮ ᱯᱮ ᱧᱮᱞᱟ ᱛᱚ ᱟᱞᱮᱭᱟᱜ ᱢᱳᱴᱤᱵᱷᱮᱴ ᱵᱟᱲᱦᱟᱜ ᱛᱟᱞᱮᱭᱟ ᱟᱨ ᱠᱤᱪᱷᱩ ᱜᱟᱱ ᱟᱞᱮᱭᱟᱜ ᱤᱱᱠᱟᱢ ᱦᱚᱸ ᱦᱩᱭᱩᱜᱼᱟ᱾ ᱟᱫᱚ ᱟᱹᱰᱤ ᱜᱟᱱ ᱦᱚᱲ ᱱᱚᱝᱠᱟ ᱵᱚᱱ ᱦᱩᱫᱤᱥᱟ, ᱦᱮᱸ, ᱤᱧ ᱱᱩᱠᱩᱣᱟᱜ ᱵᱷᱤᱰᱤᱭᱳᱧ ᱧᱮᱞ ᱞᱮᱠᱷᱟᱱ ᱟᱭᱢᱟ ᱞᱟᱠᱷ ᱞᱟᱠᱷ ᱴᱟᱠᱟ ᱠᱚ ᱠᱟᱹᱢᱤᱭᱟ, ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱩᱱᱟᱹᱜ ᱞᱟᱠᱷ ᱠᱨᱳᱲ ᱥᱮᱫ ᱫᱚ ᱠᱟᱹᱢᱤ ᱵᱟᱝ ᱦᱩᱭᱩᱜᱼᱟ, ᱢᱮᱱᱠᱷᱟᱱ ᱠᱩᱪ ᱫᱚ ᱠᱟᱹᱢᱤ ᱦᱩᱭᱩᱜ ᱜᱮᱭᱟ᱾ ᱟᱨ ᱚᱱᱟ ᱠᱟᱹᱢᱤ ᱞᱟᱹᱜᱤᱫ ᱫᱚ ᱮᱱᱛᱮᱫ ᱱᱚᱣᱟ ᱢᱤᱫᱴᱮᱱ ᱠᱟᱹᱢᱤ ᱨᱮᱭᱟᱜ ᱯᱞᱮᱴᱯᱷᱚᱨᱢ ᱞᱮ ᱵᱮᱱᱟᱣ ᱟᱠᱟᱫᱟ, ᱟᱫᱚ ᱵᱟᱞᱮ ᱠᱟᱹᱢᱤ ᱠᱷᱟᱡ ᱫᱚ ᱪᱤᱠᱟᱹ ᱠᱟᱛᱮ ᱦᱩᱭᱩᱜᱼᱟ? ᱚᱱᱟᱛᱮ ᱠᱟᱹᱢᱤ ᱦᱚᱸ ᱯᱚᱭᱥᱟ ᱡᱟᱹᱨᱩᱲ ᱜᱮᱭᱟ, ᱛᱚᱵᱮ ᱜᱮ ᱟᱞᱮ ᱢᱚᱡᱟᱜ ᱯᱷᱤᱞᱢ ᱞᱮ ᱟᱹᱜᱩ ᱫᱟᱲᱮᱭᱟᱜᱼᱟ᱾ ᱪᱮᱫᱟᱜ ᱥᱮ ᱯᱷᱤᱞᱢ ᱠᱚ ᱵᱮᱱᱟᱣ ᱨᱮᱦᱚᱸ ᱟᱹᱰᱤ ᱜᱟᱱ ᱯᱚᱭᱥᱟ ᱠᱷᱚᱨᱪᱟᱜ ᱠᱟᱱᱟ, ᱪᱟᱦᱮ ᱦᱳ ᱥᱚᱨᱴ ᱯᱷᱤᱞᱢ ᱦᱳ, ᱪᱟᱦᱮ ᱞᱚᱝ ᱯᱷᱤᱞᱢ ᱦᱳ, ᱡᱟᱦᱟᱸ ᱴᱟᱜ ᱜᱮ ᱵᱮᱱᱟᱣ, ᱢᱮᱱᱠᱷᱟᱱ ᱯᱚᱭᱥᱟ ᱫᱚ ᱠᱷᱚᱨᱪᱟᱜ ᱜᱮᱭᱟ᱾ ᱚᱱᱟ ᱤᱭᱟᱹᱛᱮ ᱟᱯᱮ ᱟᱞᱮ ᱜᱚᱲᱚ ᱟᱞᱮ ᱯᱮ, ᱢᱳᱴᱤᱵᱷᱮᱴ ᱞᱟᱹᱜᱤᱫ ᱟᱞᱮ ᱢᱳᱴᱤᱵᱷᱮᱴᱚᱜ ᱟᱞᱮ, ᱟᱨ ᱱᱚᱝᱠᱟᱛᱮ ᱟᱯᱮ ᱞᱮ ᱨᱟᱹᱥᱠᱟᱹ ᱦᱚᱪᱚ ᱯᱮᱭᱟ᱾ ᱟᱨ ᱟᱯᱮ ᱯᱮ ᱨᱟᱹᱥᱠᱟᱹᱜ ᱠᱷᱟᱱ ᱜᱮ ᱟᱞᱮᱭᱟᱜ ᱯᱷᱟᱭᱫᱟ ᱦᱚᱸ ᱦᱩᱭᱩᱜᱼᱟ ᱥᱮ ᱟᱯᱮᱭᱟᱜ ᱯᱷᱟᱭᱫᱟ ᱦᱚᱸ ᱦᱩᱭᱩᱜᱼᱟ᱾ ᱱᱚᱣᱟ ᱫᱩᱱᱤᱭᱟᱹ ᱨᱮ ᱢᱚᱱᱳᱨᱚᱧᱡᱚᱱ ᱫᱚ ᱡᱟᱹᱨᱩᱲ ᱜᱮᱭᱟ᱾ ᱟᱨ ᱥᱚᱢᱚᱭ ᱩᱰᱩᱠ ᱠᱟᱛᱮ ᱢᱤᱫ ᱵᱟᱨ ᱫᱚᱢ ᱯᱷᱤᱞᱢ ᱠᱚᱦᱚᱸ ᱧᱮᱞ ᱫᱚ ᱡᱟᱹᱨᱩᱲ ᱜᱮᱭᱟ᱾ ᱚᱱᱟᱛᱮ ᱯᱷᱤᱞᱢ ᱧᱮᱞ ᱠᱟᱛᱮ ᱟᱵᱚᱣᱟᱜ ᱫᱤᱢᱟᱜᱽ ᱨᱮ ᱡᱟᱦᱟᱱ ᱵᱟᱹᱲᱤᱡᱟᱜ ᱠᱚ ᱛᱟᱦᱮᱱ ᱠᱟᱱᱟ, ᱚᱱᱟ ᱛᱷᱚᱲᱟ ᱜᱟᱱ ᱨᱟᱹᱥᱠᱟᱹ ᱨᱮ ᱦᱤᱡᱩᱜᱼᱟ᱾ ᱟᱨ ᱱᱚᱝᱠᱟᱛᱮ ᱟᱵᱚ ᱫᱚ ᱢᱚᱡᱽ ᱛᱮᱵᱚᱱ ᱛᱟᱦᱮᱸ ᱫᱟᱲᱮᱭᱟᱜᱼᱟ ᱱᱚᱣᱟ ᱫᱷᱟᱹᱨᱛᱤ ᱯᱩᱨᱤ ᱨᱮ᱾ ᱛᱚᱵᱮ ᱜᱟᱛᱮ ᱠᱚ, ᱟᱯᱮ ᱠᱚᱢᱮᱱᱴ ᱛᱟᱵᱚᱱ ᱯᱮ, ᱠᱚᱢᱮᱱᱴ ᱦᱚᱸ ᱵᱟᱯᱮ ᱠᱚᱢᱮᱱᱴᱮᱫ ᱠᱟᱱᱟ᱾ ᱚᱠᱟ ᱠᱚᱨᱮ ᱠᱷᱚᱡ ᱪᱚᱯᱮ ᱧᱮᱞᱮᱫ ᱠᱟᱱ ᱛᱟᱵᱚᱱᱟ, ᱤᱧ ᱵᱟᱹᱧ ᱵᱩᱡᱽ ᱫᱟᱲᱮᱭᱟᱜ ᱠᱟᱱ ᱛᱟᱵᱚᱱᱟ᱾ ᱟᱨ ᱟᱯᱮ ᱠᱚ ᱵᱮᱥ ᱵᱟᱹᱲᱤᱡ ᱥᱟᱱᱟᱢ ᱠᱚᱢᱮᱱᱴ ᱨᱮᱯᱮ ᱞᱟᱹᱭ ᱛᱟᱵᱚᱱᱟ᱾ ᱪᱮᱫ ᱞᱮᱠᱟᱱᱟᱜ ᱯᱷᱤᱞᱢ ᱠᱚ ᱧᱮᱧᱮᱞ ᱥᱟᱱᱟᱭᱮᱫ ᱯᱮᱭᱟ, ᱠᱚᱢᱮᱱᱴ ᱨᱮᱯᱮ ᱞᱟᱹᱭ ᱫᱟᱲᱮᱭᱟ ᱛᱟᱵᱚᱱᱟ᱾ ᱚᱱᱠᱟᱱᱟᱜ ᱜᱮ ᱟᱞᱮ ᱯᱷᱤᱞᱢ ᱞᱮ ᱵᱮᱱᱟᱣᱟ ᱟᱨ ᱟᱯᱮ ᱞᱮ ᱨᱟᱹᱥᱠᱟᱹ ᱦᱚᱪᱚ ᱯᱮᱭᱟ᱾ ᱛᱚ ᱚᱱᱟ ᱤᱭᱟᱹᱛᱮ ᱟᱯᱮ ᱠᱚᱢᱮᱱᱴ ᱨᱮᱫᱚ ᱡᱟᱹᱨᱩᱲ ᱯᱮ ᱠᱚᱢᱮᱱᱴ ᱛᱟᱵᱚᱱᱟ᱾ ᱠᱚᱢᱮᱱᱴ ᱨᱮ ᱡᱟᱦᱟᱱ ᱯᱚᱭᱥᱟ ᱵᱟᱝ ᱞᱟᱜᱟᱜ ᱠᱟᱱᱟ, ᱥᱟᱵᱥᱠᱨᱟᱭᱤᱵ ᱞᱟᱭᱤᱠ ᱨᱮ ᱡᱟᱦᱟᱱ ᱯᱚᱭᱥᱟ ᱫᱚ ᱵᱟᱝ ᱞᱟᱜᱟᱜ ᱠᱟᱱᱟ᱾ ᱚᱱᱟ ᱤᱭᱟᱹᱛᱮ ᱚᱱᱟ ᱠᱚᱫᱚ ᱡᱟᱹᱨᱩᱲ ᱜᱮᱭᱟ᱾ ᱟᱨ ᱛᱮᱦᱮᱧ ᱤᱧ ᱵᱟᱨᱭᱟ ᱥᱮ ᱯᱮᱭᱟ ᱦᱟᱸᱜ ᱤᱧ ᱚᱞ ᱠᱚᱢᱯᱞᱤᱴ ᱮᱫᱟ ᱥᱚᱨᱴ ᱯᱷᱤᱞᱢ, ᱟᱨ ᱚᱱᱟ ᱫᱚ ᱞᱟᱜᱟᱛᱟᱨ ᱥᱩᱴᱤᱝ ᱦᱩᱭᱩᱜᱼᱟ᱾ ᱚᱱᱟᱛᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱟᱨ ᱥᱟᱯᱳᱨᱴ ᱮᱢᱚᱜ ᱛᱟᱵᱚᱱ ᱯᱮ ᱵᱷᱤᱰᱤᱭᱳ ᱧᱮᱞ ᱠᱟᱛᱮ᱾ ᱟᱫᱚ ᱜᱟᱛᱮ ᱠᱚ, ᱛᱮᱦᱮᱧ ᱱᱚᱣᱟ ᱞᱟᱭᱤᱵᱷ ᱥᱮᱥᱚᱱ ᱨᱮ ᱟᱯᱮᱧ ᱩᱫᱩᱜ ᱟᱫ ᱯᱮᱭᱟ ᱥᱠᱨᱤᱯᱴ ᱤᱧ ᱚᱞ ᱟᱠᱟᱫᱟ, ᱠᱚᱢᱯᱞᱤᱴ ᱟᱠᱟᱱᱟ, ᱟᱨᱦᱚᱸ ᱚᱞ ᱛᱮᱜᱮ ᱢᱤᱱᱟᱹᱧᱟ᱾ ᱛᱚ ᱠᱤᱪᱷᱩ ᱥᱚᱢᱚᱭ ᱞᱟᱦᱟᱨᱮ ᱤᱧᱤᱧ ᱞᱟᱭᱤᱵᱷ ᱨᱤᱧ ᱦᱮᱡ ᱞᱮᱱᱟ, ᱢᱮᱱᱠᱷᱟᱱ ᱚᱱᱟ ᱵᱷᱤᱰᱤᱭᱳ ᱢᱟ ᱵᱟᱹᱧ ᱯᱟᱵᱽᱞᱤᱠ ᱞᱮᱫ, ᱚᱱᱟ ᱤᱭᱟᱹᱛᱮ ᱚᱱᱟ ᱵᱷᱤᱰᱤᱭᱳ ᱟᱨᱦᱚᱸ ᱰᱤᱞᱤᱴ ᱦᱩᱭᱮᱱ ᱛᱤᱧᱟᱹ᱾ ᱟᱨ ᱮᱴᱟᱜ ᱜᱷᱟᱨᱛᱮ ᱱᱚᱜᱼᱚᱭ ᱟᱨᱦᱚᱸ ᱞᱟᱭᱤᱵᱷ ᱥᱮᱥᱚᱱ ᱨᱤᱧ ᱦᱮᱡ ᱟᱠᱟᱱ ᱛᱟᱵᱚᱱᱟ᱾ ᱟᱫᱚ ᱵᱟᱹᱧ ᱫᱷᱮᱭᱟᱱ ᱞᱮᱫᱟ, ᱚᱱᱟᱛᱮᱧ ᱯᱟᱥᱮᱡ ᱵᱟᱹᱧ ᱯᱟᱵᱽᱞᱤᱠ ᱞᱮᱫᱟ᱾ ᱟᱫᱚ ᱯᱩᱨᱟᱹᱧ ᱢᱮᱱᱫᱟ ᱵᱚᱞᱮ ᱪᱤᱠᱟᱹᱛᱮ ᱢᱤᱫᱴᱮᱱ ᱦᱚᱸ ᱞᱟᱭᱤᱵᱷ ᱥᱴᱨᱤᱢ ᱨᱮ ᱵᱟᱠᱚ ᱡᱩᱲᱟᱹᱜ ᱠᱟᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱞᱟᱭᱤᱵᱷ ᱥᱴᱨᱤᱢ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱫᱚ ᱢᱩᱪᱟᱹᱫ ᱨᱮ ᱟᱨ ᱢᱤᱫᱴᱮᱱ ᱟᱯᱮ ᱥᱮᱫ ᱠᱷᱚᱱ ᱱᱮᱦᱚᱨ, ᱫᱟᱭᱟ ᱠᱟᱛᱮ ᱟᱞᱮᱭᱟᱜ ᱪᱮᱱᱮᱞ ᱥᱟᱵᱥᱠᱨᱟᱭᱤᱵ ᱛᱟᱞᱮ ᱯᱮ ᱟᱨ ᱛᱤᱱᱟᱹᱜ ᱢᱚᱡᱽ ᱵᱷᱤᱰᱤᱭᱳ ᱢᱮᱱᱟᱜᱼᱟ, ᱛᱤᱱᱟᱹᱜ ᱢᱚᱡᱽ ᱯᱮ ᱟᱴᱠᱟᱨᱮᱫ ᱠᱟᱱᱟ, ᱚᱱᱠᱟᱱᱟᱜ ᱵᱷᱤᱰᱤᱭᱳ ᱫᱚ ᱟᱯᱮ ᱟᱯᱱᱟᱨ ᱯᱷᱮᱥᱵᱩᱠ, ᱦᱳᱣᱟᱴᱥᱮᱯ ᱜᱨᱩᱯ ᱠᱚᱨᱮ ᱥᱮᱭᱟᱨ ᱠᱟᱛᱟ ᱵᱚᱱ ᱯᱮ᱾ ᱟᱨ ᱱᱚᱝᱠᱟᱛᱮ ᱟᱞᱮ ᱦᱚᱸ ᱨᱟᱹᱥᱠᱟᱹ ᱞᱮ ᱟᱴᱠᱟᱨᱟ ᱟᱨ ᱟᱯᱮ ᱦᱚᱸ ᱨᱟᱹᱥᱠᱟᱹ ᱯᱮ ᱟᱴᱠᱟᱨᱟ᱾ ᱟᱨ ᱟᱞᱮᱭᱟᱜ ᱱᱚᱝᱠᱟ ᱜᱮ ᱠᱩᱨᱩᱢᱩᱴᱩ ᱛᱟᱦᱮᱱᱟ ᱟᱯᱮ ᱠᱚ ᱨᱟᱹᱥᱠᱟᱹ ᱦᱚᱪᱚ ᱯᱮ ᱞᱟᱹᱜᱤᱫ ᱢᱚᱡᱽ ᱥᱮ ᱢᱚᱡᱽ ᱵᱷᱤᱰᱤᱭᱳ, ᱢᱚᱡᱽ ᱥᱮ ᱢᱚᱡᱽ ᱯᱷᱤᱞᱢ ᱟᱹᱜᱩᱭ ᱞᱟᱹᱜᱤᱫ ᱛᱮ᱾ ᱟᱫᱚ ᱜᱟᱛᱮ ᱠᱚ, ᱛᱮᱦᱮᱧᱟᱜ ᱱᱚᱣᱟ ᱞᱟᱭᱤᱵᱷ ᱥᱮᱥᱚᱱ ᱨᱮᱫᱚ ᱢᱟ ᱤᱱᱠᱟᱹ ᱜᱮ᱾ ᱟᱨᱦᱚᱸ ᱵᱚᱱ ᱧᱟᱯᱟᱢᱚᱜ ᱠᱟᱱᱟ ᱫᱟᱨᱟᱭ ᱠᱟᱱ ᱞᱟᱭᱤᱵᱷ ᱵᱷᱤᱰᱤᱭᱳ ᱥᱮ ᱥᱚᱨᱴ ᱯᱷᱤᱞᱢ ᱠᱚᱨᱮ᱾ ᱛᱚᱵᱮ ᱜᱟᱛᱮ ᱠᱚ, ᱢᱟ ᱟᱨ ᱢᱤᱫ ᱫᱚᱢ ᱢᱩᱪᱟᱹᱫ ᱨᱮ ᱥᱟᱱᱟᱢ ᱠᱚᱜᱮ ᱤᱧ ᱥᱮᱫ ᱠᱷᱚᱡ ᱥᱟᱹᱜᱩᱱ ᱡᱚᱦᱟᱨ᱾